ᱢᱚᱭᱩᱨᱵᱷᱚᱸᱡᱽ ᱨᱮ ᱧᱮᱞ ᱧᱟᱢ ᱮᱱᱟ ᱠᱷᱨᱤᱥᱴᱟᱱ ᱵᱤᱨᱳᱫᱷ ᱨᱮ ᱨᱟᱸᱜᱟᱣ᱾ ᱠᱷᱮᱨᱣᱟᱲ ᱠᱚ ᱢᱤᱫᱩᱜ ᱯᱮ, ᱢᱤᱫᱩᱜ ᱯᱮ, ᱢᱤᱫᱩᱜ ᱯᱮ᱾ 26ᱴᱤ ᱯᱚᱧᱪᱟᱭᱮᱛ ᱨᱮ 80 ᱜᱚᱴᱟᱝ ᱢᱟᱹᱡᱷᱤ ᱠᱚ ᱦᱮᱡ ᱠᱟᱛᱮ ᱱᱚᱣᱟ ᱠᱷᱨᱤᱥᱴᱟᱱ ᱵᱟᱠᱷᱨᱟ ᱛᱮ ᱟᱞᱮ ᱚᱯᱳᱡ ᱞᱮ ᱮᱢᱮᱜᱼᱟ᱾ ᱠᱷᱨᱤᱥᱴᱤᱭᱟᱱ ᱠᱚ ᱟᱵᱚ ᱟᱹᱛᱩ ᱴᱚᱞᱟ ᱨᱮᱠᱚ ᱢᱟᱹᱲᱤ ᱵᱟᱹᱭᱥᱟᱹᱣ ᱠᱟᱱᱟ, ᱡᱟᱦᱟᱸ ᱯᱷᱚᱲᱟ ᱨᱮᱠᱤ ᱟᱵᱚᱨᱮᱱ ᱦᱚᱲ ᱠᱚ ᱥᱚᱛᱚ ᱢᱤᱪᱷᱚ ᱢᱮᱱ ᱠᱟᱛᱮ, ᱦᱟᱱᱟ ᱱᱟᱣᱟ ᱞᱩᱵᱷᱚ ᱮᱢ ᱠᱟᱛᱮ ᱩᱱᱠᱩ ᱠᱚ ᱛᱮᱦᱮᱧ ᱠᱚ ᱟᱵᱚᱣᱟᱜ ᱫᱷᱚᱨᱚᱢ ᱠᱷᱚᱱ ᱠᱚ ᱪᱩᱰᱟᱹᱨᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱟᱞᱮ ᱡᱚᱛᱚ ᱢᱟᱹᱡᱷᱤ ᱠᱚ, ᱯᱟᱨᱜᱟᱱᱟ ᱠᱚ ᱡᱚᱴᱟᱣ ᱠᱟᱛᱮ ᱛᱮᱦᱮᱧ ᱛᱚᱦᱥᱤᱞᱫᱟᱨ ᱴᱷᱮᱱ ᱦᱮᱡ ᱠᱟᱛᱮ ᱢᱮᱢᱳᱨᱮᱱᱰᱟᱢ ᱞᱮ ᱮᱢ ᱠᱟᱣᱫᱮᱭᱟ᱾ ᱢᱚᱭᱩᱨᱵᱷᱚᱸᱡᱽ ᱨᱮ ᱧᱮᱞ ᱧᱟᱢ ᱮᱱᱟ ᱠᱷᱨᱤᱥᱴᱟᱱ ᱵᱤᱨᱳᱫᱷ ᱨᱮ ᱨᱟᱸᱜᱟᱣ᱾ ᱦᱚᱞᱟ ᱢᱚᱭᱩᱨᱵᱷᱚᱸᱡᱽ ᱠᱚᱞᱮᱠᱴᱚᱨ ᱦᱮᱢᱟᱠᱟᱱᱛᱚ ᱥᱚᱭ ᱧᱟᱯᱟᱢ ᱠᱟᱛᱮ ᱫᱟᱹᱵᱤ ᱯᱚᱛᱨᱚ ᱠᱚ ᱮᱢ ᱟᱠᱟᱫ ᱵᱤᱫᱟᱹᱞ ᱨᱮ ᱛᱮᱦᱮᱧ ᱦᱚᱸ ᱠᱚᱯᱛᱤᱯᱚᱫᱟ ᱛᱚᱦᱥᱤᱞᱫᱟᱨ ᱫᱟᱹᱵᱤ ᱯᱚᱛᱨᱚ ᱠᱚ ᱮᱢ ᱟᱠᱟᱫᱮᱭᱟ᱾ ᱠᱷᱚᱵᱚᱨ ᱠᱷᱚᱱ ᱵᱟᱲᱟᱭ ᱟᱠᱟᱱᱟ ᱡᱮ ᱠᱚᱯᱛᱤᱯᱚᱫᱟ ᱵᱞᱚᱠ ᱨᱤᱱ 80 ᱜᱚᱴᱟᱝ ᱢᱟᱹᱡᱷᱤ ᱢᱮᱥᱟ ᱠᱟᱛᱮ ᱦᱚᱞᱟᱱᱚᱜ ᱢᱚᱭᱩᱨᱵᱷᱚᱸᱡᱽ ᱠᱚᱞᱮᱠᱴᱚᱨ ᱦᱮᱢᱟᱠᱟᱱᱛᱚ ᱥᱚᱭ ᱟᱨ ᱛᱮᱦᱮᱧ ᱠᱚᱯᱛᱤᱯᱚᱫᱟ ᱛᱚᱦᱥᱤᱞᱫᱟᱨ ᱧᱟᱯᱟᱢ ᱠᱟᱛᱮ ᱫᱟᱹᱵᱤ ᱥᱟᱠᱟᱢ ᱠᱚ ᱮᱢ ᱟᱠᱟᱫᱮᱭᱟ᱾ ᱟᱠᱚ ᱠᱚ ᱢᱮᱱ ᱦᱚᱪᱚ ᱟᱠᱟᱫᱼᱟ ᱡᱮ ᱟᱞᱮ ᱴᱚᱴᱷᱟ ᱨᱮ ᱟᱭᱢᱟ ᱜᱟᱱ ᱦᱚᱲ ᱠᱷᱨᱤᱥᱴᱟᱱ ᱫᱷᱚᱨᱢᱚ ᱠᱚ ᱦᱟᱛᱟᱣᱮᱫᱼᱟ ᱟᱨ ᱠᱤᱪᱷᱤ ᱜᱟᱱ ᱦᱚᱲ ᱨᱮᱸᱜᱮᱡ ᱱᱤᱨᱤᱦᱚ ᱦᱚᱲ ᱠᱚ ᱢᱟᱛᱷᱟᱣ ᱠᱟᱛᱮ ᱵᱟᱝᱢᱟ ᱮᱲᱮ ᱠᱟᱛᱮ ᱠᱷᱨᱤᱥᱴᱟᱱ ᱫᱷᱚᱨᱢᱚ ᱨᱮᱠᱚ ᱤᱫᱤᱭᱮᱫ ᱠᱚᱣᱟ ᱟᱨ ᱢᱟᱹᱡᱷᱤ ᱠᱚ ᱩᱱᱠᱩ ᱠᱚ ᱢᱟᱱᱟ ᱵᱟᱨᱚᱱᱮᱫ ᱠᱚ ᱠᱷᱟᱱ ᱟᱠᱚ ᱧᱩᱛᱩᱢ ᱛᱮ ᱮᱲᱮ ᱠᱮᱥ ᱛᱷᱟᱱᱟ ᱨᱮᱠᱚ ᱠᱮᱥᱮᱜᱼᱟ ᱟᱨ ᱢᱟᱹᱡᱷᱤ ᱠᱚᱠᱚ ᱦᱚᱭᱨᱟᱱᱮᱫ ᱠᱚᱣᱟ᱾ ᱚᱱᱟ ᱠᱚ ᱧᱮᱞ ᱠᱟᱛᱮ ᱛᱮᱦᱮᱧ ᱟᱨ ᱦᱚᱞᱟᱱᱚᱜ 80 ᱜᱚᱴᱟᱝ ᱢᱟᱹᱡᱷᱤ ᱢᱤᱫ ᱴᱷᱮᱱ ᱠᱟᱛᱮ ᱠᱷᱨᱤᱥᱴᱟᱱ ᱠᱚ ᱵᱤᱨᱳᱫᱷ ᱨᱮ ᱥᱚᱨᱠᱟᱨ ᱴᱷᱮᱱ ᱠᱚ ᱟᱯᱚᱛ ᱟᱠᱟᱱᱟ᱾ ᱟᱠᱚ ᱠᱚ ᱢᱮᱱ ᱦᱚᱪᱚ ᱟᱠᱟᱫᱼᱟ, ᱟᱹᱰᱤ ᱩᱥᱟᱹᱨᱟ ᱡᱟᱦᱟᱸᱭ ᱠᱚ ᱠᱷᱨᱤᱥᱴᱟᱱ ᱫᱷᱚᱨᱢᱚ ᱠᱚ ᱦᱟᱛᱟᱣ ᱟᱠᱟᱫᱼᱟ, ᱩᱱᱠᱩ ᱥᱟᱱᱛᱟᱲ ᱵᱟᱝᱢᱟ ᱥᱟᱨᱱᱟ ᱫᱷᱚᱨᱚᱢ ᱛᱮᱠᱚ ᱦᱟᱛᱟᱣ ᱨᱩᱣᱟᱹᱲ ᱢᱟ, ᱵᱟᱝᱠᱷᱟᱱ ᱟᱠᱚ ᱡᱟᱦᱟᱸ ᱥᱩᱵᱤᱫᱷᱟ ᱠᱚ ᱧᱟᱢᱮᱜᱼᱟ, ᱚᱱᱟ ᱠᱚ ᱥᱚᱨᱠᱟᱨᱮ ᱠᱟᱴᱟᱣ ᱢᱟ ᱢᱮᱱᱛᱮ ᱠᱚ ᱢᱮᱱ ᱦᱚᱪᱚ ᱠᱟᱛᱮ ᱨᱟᱸᱜᱟᱣ ᱠᱟᱛᱮ ᱡᱮᱛᱮ ᱦᱚᱲ ᱠᱚ ᱥᱮᱴᱮᱨ ᱞᱮᱱᱟ᱾ ᱪᱚᱞᱚ ᱛᱚᱵᱮ ᱚᱱᱟ ᱨᱮᱭᱟᱜ ᱨᱮᱯ ᱛᱮᱫ ᱜᱮᱵᱚ ᱧᱮᱞ ᱞᱮᱜᱮ, ᱡᱟᱦᱟᱸ ᱫᱚ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ ᱛᱤᱠᱤᱱᱟᱜ ᱨᱤᱯᱳᱨᱴ᱾ ᱡᱚᱦᱟᱨ ᱫᱤᱥᱚᱢ ᱯᱮᱲᱟ, ᱟᱯᱮ ᱯᱮ ᱧᱮᱞᱮᱫ ᱛᱟᱦᱮᱸ ᱛᱮᱦᱮᱧ 26ᱴᱤ ᱯᱚᱧᱪᱟᱭᱮᱛ ᱨᱮ 80 ᱜᱚᱴᱟᱝ ᱢᱟᱹᱡᱷᱤ ᱠᱚ ᱦᱮᱡ ᱞᱮᱱᱟ ᱛᱚᱦᱥᱤᱞᱫᱟᱨ ᱚᱯᱷᱤᱥ᱾ ᱩᱥᱟᱹᱫ ᱢᱮᱱᱟᱜᱼᱟ ᱡᱮ ᱟᱵᱚ ᱠᱷᱮᱨᱣᱟᱲ ᱥᱟᱨᱱᱟ ᱫᱷᱚᱨᱚᱢ ᱨᱮᱱ ᱦᱚᱲ ᱩᱛᱤ ᱥᱩᱛᱤ ᱠᱚ ᱠᱷᱨᱤᱥᱴᱤᱭᱟᱱᱚᱜ ᱠᱟᱱᱟ᱾ ᱚᱱᱟ ᱤᱫᱤ ᱠᱟᱛᱮ 80 ᱜᱚᱴᱟᱝ ᱢᱟᱹᱡᱷᱤ ᱛᱮᱦᱮᱧ ᱠᱚ ᱜᱚᱴᱟᱞ ᱟᱠᱟᱜᱼᱟ, ᱡᱟᱦᱟᱸᱭ ᱜᱮ ᱡᱟᱦᱟᱸ ᱨᱮ ᱡᱩᱫᱤ ᱵᱮᱵᱷᱩᱞ ᱛᱮᱵᱚᱱ ᱠᱷᱨᱤᱥᱴᱤᱭᱟᱱ ᱟᱠᱟᱱ ᱠᱷᱟᱱ ᱡᱟᱹᱛᱤ ᱨᱩᱣᱟᱹᱲᱚᱜᱼᱟ ᱵᱚ, ᱟᱨ ᱡᱟᱦᱟᱸᱭ ᱜᱮ ᱛᱮᱦᱮᱧ ᱠᱷᱚᱱ ᱡᱮᱢᱚᱱ ᱚᱠᱚᱭ ᱦᱚᱸ ᱠᱷᱨᱤᱥᱴᱟᱱ ᱫᱷᱚᱨᱚᱢ ᱛᱮ ᱵᱟᱵᱚ ᱪᱟᱞᱟᱜᱼᱟ, ᱚᱱᱟᱜᱮ ᱜᱚᱴᱟ ᱟᱠᱟᱱᱟ᱾ ᱛᱮᱦᱮᱧ ᱛᱚᱦᱥᱤᱞᱫᱟᱨ ᱮᱢ ᱦᱩᱭ ᱟᱠᱟᱱᱟ, ᱛᱟᱨᱯᱚᱨᱮ ᱠᱚᱞᱮᱠᱴᱚᱨ ᱦᱚᱸ ᱮᱢ ᱦᱩᱭᱩᱜᱼᱟ, ᱚᱱᱟ ᱢᱟᱲᱟᱝ ᱨᱮᱦᱚᱸ ᱮᱢ ᱦᱩᱭ ᱟᱠᱟᱱᱟ᱾ ᱟᱵᱚ ᱩᱱᱠᱩ ᱢᱟᱹᱡᱷᱤ ᱯᱟᱨᱜᱟᱱᱟ ᱵᱚ ᱠᱩᱞᱤ ᱠᱚᱣᱟ᱾ ᱛᱮᱦᱮᱧᱟᱜ ᱠᱟᱹᱢᱤ ᱦᱚᱨᱟ, ᱛᱮᱦᱮᱧ ᱟᱞᱮ ᱠᱚᱯᱛᱤᱯᱚᱫᱟ ᱢᱩᱞᱩᱠ ᱫᱷᱟᱯ ᱨᱤᱱ ᱵᱟ ᱠᱚᱯᱛᱤᱯᱚᱫᱟ ᱵᱞᱚᱠ ᱨᱤᱱ ᱡᱮᱛᱮ ᱜᱮ ᱡᱟᱦᱮᱨ ᱜᱟᱲ ᱢᱟᱹᱡᱷᱤ ᱠᱚ ᱟᱨ ᱢᱟᱹᱡᱷᱤ ᱦᱚᱯᱚᱱ ᱠᱚ ᱛᱮᱦᱮᱧ ᱫᱚ ᱡᱷᱚᱛᱚ ᱞᱮ ᱥᱟᱢᱴᱟᱣ ᱠᱟᱱᱟ᱾ ᱛᱚ ᱛᱮᱦᱮᱧ ᱱᱤᱛᱚᱜ ᱧᱮᱞᱚᱜᱚᱜ ᱠᱟᱱᱟ, ᱟᱵᱚ ᱟᱹᱜᱤᱞ ᱦᱟᱯᱲᱟᱢ ᱠᱷᱚᱱ ᱵᱟᱵᱟ ᱛᱟᱠᱚ ᱚᱠᱟ ᱞᱮᱠᱟ ᱟᱹᱛᱩ ᱴᱚᱞᱟ ᱥᱟᱢᱴᱟᱣ ᱠᱟᱛᱮ ᱠᱚ ᱫᱚᱦᱚ ᱞᱮᱜᱼᱟ, ᱚᱱᱟ ᱱᱤᱛᱚᱜ ᱪᱷᱤᱛᱤ ᱵᱤᱛᱤᱜ ᱠᱟᱱᱟ᱾ ᱡᱟᱦᱟᱸ ᱯᱷᱚᱲᱚ ᱨᱮᱠᱤ ᱛᱮᱦᱮᱧ ᱠᱷᱨᱤᱥᱴᱤᱭᱟᱱ ᱠᱚ ᱟᱵᱚ ᱟᱹᱛᱩ ᱴᱚᱞᱟ ᱨᱮᱠᱚ ᱢᱟᱹᱲᱤ ᱵᱟᱹᱭᱥᱟᱹᱣ ᱠᱟᱱᱟ, ᱡᱟᱦᱟᱸ ᱯᱷᱚᱲᱚ ᱨᱮᱠᱤ ᱟᱵᱚᱨᱮᱱ ᱦᱚᱲ ᱠᱚ ᱥᱚᱛᱚ ᱢᱤᱪᱷᱚ ᱢᱮᱱ ᱠᱟᱛᱮ ᱦᱟᱱᱟ ᱱᱟᱣᱟ ᱞᱩᱵᱷᱚ ᱮᱢ ᱠᱟᱛᱮ ᱩᱱᱠᱩ ᱠᱚ ᱛᱮᱦᱮᱧ ᱠᱚ ᱟᱵᱚᱣᱟᱜ ᱫᱷᱚᱨᱚᱢ ᱠᱷᱚᱱ ᱠᱚ ᱪᱩᱰᱟᱹᱨᱮᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱟᱞᱮ ᱡᱚᱛᱚ ᱢᱟᱹᱡᱷᱤ ᱠᱚ ᱯᱟᱨᱜᱟᱱᱟ ᱠᱚ ᱡᱚᱴᱟᱣ ᱠᱟᱛᱮ ᱛᱮᱦᱮᱧ ᱛᱚᱦᱥᱤᱞᱫᱟᱨ ᱴᱷᱮᱱ ᱦᱮᱡ ᱠᱟᱛᱮ ᱢᱮᱢᱳᱨᱮᱱᱰᱟᱢ ᱞᱮ ᱮᱢ ᱠᱟᱣᱫᱮᱭᱟ᱾ ᱠᱷᱨᱤᱥᱴᱟᱱᱚᱜᱼᱟ, ᱪᱮᱫ ᱠᱚ ᱯᱚᱫᱚᱠᱷᱮᱯ ᱠᱚ ᱤᱫᱤᱭᱟ? ᱢᱤᱫ ᱦᱚᱲ ᱡᱩᱫᱤ ᱠᱷᱨᱤᱥᱴᱟᱱᱚᱜᱼᱟᱭ, ᱛᱚᱵᱮ ᱩᱱᱤᱭᱟᱜ ᱯᱚᱫᱚᱠᱷᱮᱯ ᱫᱚ ᱦᱩᱭᱩᱜ ᱠᱟᱱᱟ, ᱡᱮᱦᱮᱛᱩ ᱟᱵᱚᱣᱟᱜ ᱡᱟᱦᱮᱨ ᱜᱟᱲ ᱨᱮ ᱥᱤᱢ ᱵᱩᱥᱟᱹᱜ ᱠᱟᱴᱷᱟ ᱪᱟᱣᱞᱮ ᱵᱟᱭ ᱮᱢᱚᱜᱚᱜ ᱠᱟᱱᱟ, ᱛᱟᱦᱚᱞᱮ ᱩᱱᱤ ᱫᱚ ᱟᱵᱚᱣᱟᱜ ᱫᱷᱚᱨᱚᱢ ᱠᱷᱚᱱ ᱵᱚ ᱪᱷᱟᱰᱟᱭᱮᱭᱟ᱾ ᱚᱱᱟ ᱥᱟᱝᱛᱟᱨᱟ ᱟᱵᱚ ᱱᱤᱛᱚᱜ ᱥᱚᱨᱠᱟᱨ ᱟᱵᱚ ᱟᱹᱫᱤᱵᱟᱹᱥᱤ ᱠᱚ ᱡᱟᱦᱟᱸ ᱜᱮ ᱥᱩᱵᱤᱫᱷᱟᱭ ᱮᱢᱟ ᱵᱚᱱ ᱠᱟᱱᱟ, ᱚᱱᱟ ᱠᱷᱚᱱ ᱵᱚ ᱰᱤᱞᱤᱥᱴᱤᱝ ᱮᱭᱟ ᱵᱚᱱ᱾ ᱵᱟᱝᱟ, ᱩᱱᱤ ᱢᱮᱱᱮᱫᱼᱟᱭ, ᱯᱩᱞᱤᱥ ᱴᱷᱮᱱᱮ ᱞᱟᱹᱭᱮᱫᱼᱟ, ᱵᱟᱝᱟ, ᱟᱹᱛᱩ ᱦᱚᱲ ᱫᱚᱠᱚ ᱮᱠ ᱜᱷᱩᱨᱤᱭᱟᱹᱭᱮᱫᱼᱟ᱾ ᱮᱠ ᱜᱷᱩᱨᱤᱭᱟᱹ ᱫᱚ ᱟᱜᱮ ᱟᱹᱵᱤᱱ ᱧᱮᱞ ᱵᱤᱱ, ᱟᱵᱚ ᱫᱚ ᱢᱤᱫᱴᱟᱝ ᱥᱟᱢᱟᱡᱤᱠ ᱦᱚᱲ ᱠᱟᱱᱟ ᱵᱚᱱ᱾ ᱟᱵᱚᱣᱟᱜ ᱥᱚᱢᱟᱡᱽ ᱨᱮᱭᱟᱜ ᱯᱚᱨᱚᱢᱯᱚᱨᱟ ᱡᱟᱦᱟᱸ, ᱚᱱᱟ ᱡᱩᱫᱤ ᱵᱤᱱ ᱢᱟᱱᱟᱣ ᱟᱵᱤᱱ, ᱵᱟᱛᱟᱣ ᱟᱵᱤᱱ, ᱛᱚᱵᱮ ᱠᱷᱟᱱ ᱫᱚ ᱟᱹᱵᱤᱱ ᱫᱚ ᱥᱚᱢᱟᱡᱽ ᱥᱟᱶᱛᱟ ᱨᱮᱵᱤᱱ ᱛᱟᱦᱮᱱᱟ᱾ ᱟᱨ ᱡᱩᱫᱤ ᱟᱹᱵᱤᱱ ᱫᱚ ᱵᱟᱹᱵᱤᱱ ᱵᱟᱛᱟᱣᱟ, ᱛᱮᱦᱮᱧ ᱪᱷᱩᱛᱠᱟᱹ ᱦᱩᱭᱩᱜᱼᱟ, ᱛᱤ ᱛᱟᱭᱚᱢ ᱛᱮᱵᱤᱱ ᱚᱱᱟ ᱠᱚᱵᱤᱱ ᱡᱚᱛᱚ ᱵᱤᱱ, ᱪᱮᱫ ᱠᱚ ᱢᱮᱱᱟ, ᱥᱚᱢᱟᱫᱷᱟᱱ ᱟᱵᱤᱱ᱾ ᱟᱨ ᱜᱟᱯᱟ ᱦᱚᱲᱮ ᱜᱩᱡᱩᱜᱼᱟ, ᱚᱱᱟ ᱦᱚᱸ ᱛᱤ ᱛᱷᱟᱭᱚ ᱠᱟᱛᱮ ᱚᱱᱟ ᱦᱚᱸᱵᱤᱱ ᱟᱹᱵᱤᱱ ᱵᱤᱱ ᱥᱚᱢᱟᱫᱷᱟᱱᱟ᱾ ᱛᱚᱵᱮ ᱚᱱᱠᱟ ᱛᱮᱫᱚ ᱡᱟᱦᱮᱨ ᱜᱟᱲ ᱢᱟᱹᱡᱷᱤ ᱠᱚᱫᱚ ᱚᱱᱟ ᱠᱚᱫᱚ ᱵᱟᱠᱚ ᱵᱟᱛᱟᱣᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱩᱯᱨᱩᱢ ᱥᱚᱝᱠᱚᱨ ᱢᱩᱨᱢᱩ, ᱟᱹᱛᱩ ᱫᱚ ᱨᱟᱭᱠᱟᱲᱤ, ᱵᱚᱴᱜᱩᱲᱜᱩᱲᱤᱭᱟᱹ, ᱯᱤᱲ ᱯᱟᱨᱜᱟᱱᱟ᱾ ᱪᱮᱫ ᱵᱤᱱ ᱢᱮᱱᱟ, ᱟᱹᱰᱤᱜᱟᱱ ᱟᱵᱚᱨᱮᱱ ᱜᱟᱛᱟᱠ ᱨᱮᱱ ᱦᱚᱲ ᱠᱚ ᱠᱷᱨᱤᱥᱴᱤᱭᱟᱱᱚᱜ ᱠᱟᱱᱟ? ᱱᱤᱛᱚᱜ ᱢᱟ ᱵᱟᱲᱟᱭᱚᱜ ᱠᱟᱱᱟ, ᱠᱷᱨᱤᱥᱴᱟᱱ ᱫᱚ ᱯᱨᱟᱭ ᱯᱨᱚᱛᱮᱠ ᱴᱚᱞᱟ ᱨᱮᱜᱮ ᱠᱷᱨᱤᱥᱴᱟᱱ᱾ ᱠᱷᱨᱤᱥᱴᱟᱱ ᱠᱚ ᱟᱞᱮ ᱱᱚᱣᱟ ᱞᱮ ᱵᱟᱹᱲᱤᱡ ᱞᱮ ᱵᱷᱟᱹᱵᱤᱭᱮᱫ ᱠᱚᱣᱟ᱾ ᱟᱠᱚ ᱢᱤᱫ ᱦᱚᱲ ᱜᱚᱡ ᱮᱱᱟ ᱢᱮᱱᱠᱷᱟᱱ ᱫᱚᱥᱟᱨ ᱦᱤᱞᱳᱜ ᱠᱷᱟᱱ ᱜᱮ ᱵᱷᱟᱸᱰᱟᱱ ᱛᱮᱞᱟ ᱵᱟᱝᱟ, ᱠᱷᱟᱹᱞᱤ ᱯᱟᱨᱛᱷᱚᱱᱟ ᱠᱚ ᱛᱤ ᱠᱚ ᱛᱷᱟᱭᱚ ᱞᱮᱠᱷᱟᱱ ᱜᱮ ᱟᱠᱚ ᱫᱚᱠᱚ ᱯᱚᱵᱤᱛᱨᱚᱭᱮᱱᱟ᱾ ᱛᱚ ᱴᱚᱞᱟ ᱨᱮ ᱟᱵᱚ ᱜᱚᱡ ᱥᱤᱢ ᱥᱮ ᱜᱨᱟᱢ ᱥᱤᱢ ᱫᱚ ᱚᱱᱟ ᱠᱷᱚᱱ ᱵᱟᱹᱪᱩᱜ ᱟᱹᱱᱤᱡ᱾ ᱟᱨ ᱦᱤᱡᱩᱜ ᱠᱟᱱ ᱡᱚᱱᱚᱜᱚᱱᱚᱱᱟ ᱨᱮ ᱩᱱᱠᱩ ᱫᱚ ᱠᱷᱨᱤᱥᱴᱟᱱ ᱢᱮᱱᱛᱮ ᱠᱚ ᱚᱞᱚᱜ ᱢᱟ᱾ ᱫᱷᱚᱨᱚ ᱢᱤᱫᱴᱟᱝ ᱨᱟᱢᱚ ᱢᱩᱨᱢᱩ, ᱩᱱᱤ ᱨᱟᱢᱚ ᱠᱷᱨᱤᱥᱴᱟᱱ ᱚᱞᱚᱜ ᱢᱟ᱾ ᱟᱞᱮ ᱚᱱᱟ ᱜᱮ ᱛᱟᱞᱮ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱛᱟᱨᱯᱚᱨᱮ ᱛᱮᱦᱮᱧ ᱦᱚᱲ ᱞᱮ ᱡᱟᱣᱨᱟ ᱟᱠᱟᱱᱟ, ᱯᱨᱟᱭ ᱦᱩᱭᱩᱜ ᱟᱠᱚ 80 ᱜᱚᱴᱟᱝ ᱢᱟᱹᱡᱷᱤ᱾ 26ᱴᱤ ᱯᱚᱧᱪᱟᱭᱮᱛ ᱨᱮ 80 ᱜᱚᱴᱟᱝ ᱢᱟᱹᱡᱷᱤ ᱠᱚ ᱦᱮᱡ ᱠᱟᱛᱮ ᱱᱚᱣᱟ ᱠᱷᱨᱤᱥᱴᱟᱱ ᱵᱟᱠᱷᱨᱟ ᱛᱮ ᱟᱞᱮ ᱚᱯᱳᱡ ᱞᱮ ᱮᱢᱮᱜᱼᱟ᱾ ᱟᱨ ᱢᱟᱹᱡᱷᱤ ᱠᱚ ᱪᱮᱫ ᱵᱤᱱ ᱢᱮᱛᱟ ᱠᱚᱣᱟ, ᱫᱤᱥᱚᱢ ᱨᱮ ᱡᱟᱦᱟᱸ ᱢᱟᱹᱡᱷᱤ ᱢᱮᱱᱟᱜ ᱟᱨ ᱚᱠᱚᱭ ᱠᱚ ᱚᱱᱟ ᱤᱭᱩᱴᱩᱵᱽ ᱢᱟᱫᱽᱫᱷᱚᱢ ᱛᱮᱯᱮ ᱧᱮᱞᱮᱫ ᱛᱟᱵᱚᱱᱟ, ᱥᱟᱱᱟᱢ ᱢᱟᱹᱡᱷᱤ ᱵᱟᱵᱟ ᱠᱚᱴᱷᱮᱱ ᱱᱮᱦᱚᱨ ᱛᱟᱦᱮᱱ ᱠᱟᱱᱟ, ᱚᱠᱚᱭ ᱴᱚᱞᱟ ᱠᱚᱨᱮ ᱠᱷᱨᱤᱥᱴᱟᱱ ᱡᱩᱫᱤ ᱢᱮᱱᱟᱜ ᱠᱚᱣᱟ, ᱩᱱᱠᱩ ᱴᱷᱮᱱ ᱟᱵᱚ ᱦᱚᱸ ᱠᱟᱹᱢᱤ ᱠᱟᱡᱽ ᱵᱟᱵᱚ ᱪᱟᱞᱟᱜ ᱢᱟ, ᱟᱠᱚ ᱦᱚᱸ ᱟᱵᱚ ᱴᱷᱮᱱ ᱠᱟᱹᱢᱤ ᱠᱟᱡᱽ ᱟᱞᱚ ᱠᱚ ᱦᱤᱡᱩᱜ ᱢᱟ᱾ ᱚᱱᱟ ᱠᱷᱟᱱ ᱫᱚ ᱟᱵᱚ ᱩᱱᱠᱩ ᱫᱚ ᱫᱩᱥᱨᱟᱹ ᱵᱚ ᱡᱟᱱᱟᱢ ᱠᱚᱣᱟ, ᱟᱵᱚ ᱵᱚᱱ ᱵᱷᱩᱜᱟᱹᱜ ᱨᱮᱵᱚ ᱛᱟᱵ ᱠᱚᱣᱟ᱾ ᱟᱵᱚ ᱛᱤᱱᱟᱹᱝ ᱞᱟᱠᱷ ᱞᱟᱠᱷ ᱥᱤᱢ ᱠᱚ ᱢᱮᱨᱚᱢ ᱠᱚ ᱵᱚᱸᱜᱟᱭᱮᱱᱟ, ᱚᱱᱠᱟ ᱵᱚ ᱵᱚᱸᱜᱟ ᱠᱚᱣᱟ᱾ ᱟᱹᱵᱤᱱ ᱦᱚᱸ ᱥᱚᱦᱚᱡᱳᱜᱽ ᱵᱤᱱ ᱮᱢ ᱫᱟᱲᱮᱭᱟᱜᱼᱟ᱾ ᱦᱚᱸ, ᱦᱚᱸ᱾ ᱫᱤᱥᱚᱢ ᱯᱮᱲᱟ, ᱟᱯᱮ ᱯᱮ ᱟᱸᱡᱚᱢ ᱠᱮᱜᱼᱟ, ᱟᱨ ᱢᱟᱹᱡᱷᱤ ᱯᱟᱨᱜᱟᱱᱟ, ᱱᱟᱭᱠᱮ, ᱡᱚᱜᱚ, ᱜᱚᱰᱮᱛ, ᱥᱟᱱᱟᱢ ᱞᱮᱠᱟᱱ ᱠᱚ ᱠᱚ ᱦᱮᱡ ᱞᱮᱱᱟ ᱛᱮᱦᱮᱧ ᱠᱚᱯᱛᱤᱯᱚᱫᱟ, ᱳᱰᱤᱥᱟ ᱨᱮᱭᱟᱝ ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱠᱚᱯᱛᱤᱯᱚᱫᱟ ᱛᱚᱦᱥᱤᱞᱫᱟᱨ ᱥᱟᱢᱱᱟ ᱨᱮ ᱛᱮᱦᱮᱧ ᱥᱟᱭ ᱥᱟᱭ ᱢᱟᱹᱡᱷᱤ ᱵᱟᱵᱟ ᱠᱚ ᱥᱮᱴᱮᱨ ᱞᱮᱱ ᱛᱟᱦᱮᱸᱫ᱾ ᱟᱹᱰᱤ ᱨᱟᱹᱥᱠᱟᱹ ᱠᱟᱛᱷᱟ, ᱱᱚᱰᱮ ᱠᱷᱚᱱ ᱞᱮ ᱢᱮᱥᱮᱡᱽ ᱞᱮ ᱵᱟᱲᱟᱭ ᱦᱚᱪᱚᱭᱮᱫ ᱯᱮᱭᱟ, ᱡᱟᱦᱟᱸᱭ ᱜᱮ ᱟᱹᱛᱩ ᱴᱚᱞᱟ ᱨᱮᱠᱚ ᱠᱷᱨᱤᱥᱴᱟᱱ ᱟᱠᱟᱱ ᱠᱷᱟᱱ ᱩᱱᱠᱩ ᱥᱟᱞᱟᱜ ᱟᱱᱟ ᱡᱟᱱᱟ ᱡᱮᱢᱚᱱ ᱟᱵᱚᱣᱟᱜ ᱫᱚ ᱟᱞᱚ ᱦᱩᱭ ᱠᱚᱜ ᱢᱟ᱾ ᱡᱟᱦᱟᱸᱭ ᱠᱷᱨᱤᱥᱴᱟᱱ ᱦᱚᱲ ᱥᱟᱞᱟᱜ ᱟᱹᱛᱩ ᱨᱮ ᱨᱚᱯᱚᱲ ᱦᱚᱸ ᱟᱞᱚ ᱦᱩᱭᱩᱜ ᱢᱟ, ᱠᱷᱨᱤᱥᱴᱟᱱ ᱦᱚᱲᱤᱡ ᱰᱟᱹᱝᱨᱤ ᱦᱚᱸ ᱵᱟᱵᱚᱱ ᱟᱹᱪᱩᱨᱟ, ᱠᱷᱨᱤᱥᱴᱟᱱ ᱦᱚᱲ ᱠᱚ ᱥᱟᱞᱟᱜ ᱨᱚᱯᱚᱲ ᱦᱚᱸ ᱵᱟᱵᱚᱱ ᱨᱚᱯᱚᱲᱟ, ᱦᱚᱨ ᱨᱮᱦᱚᱸ ᱵᱚ ᱥᱟᱦᱟ ᱟᱠᱚᱣᱟ᱾ ᱱᱚᱣᱟ ᱠᱚ ᱜᱚᱴᱟ ᱞᱟᱜᱟᱜᱼᱟ᱾ ᱱᱚᱝᱠᱟ ᱤᱫᱤ ᱠᱟᱛᱮ ᱡᱟᱦᱟᱸᱭ ᱠᱚ ᱠᱷᱨᱤᱥᱴᱟᱱᱟ, ᱱᱟᱞᱦᱟ ᱛᱩᱢᱟᱹᱞ ᱦᱚᱸ ᱵᱟᱵᱚᱱ ᱟᱹᱪᱩ ᱠᱚᱣᱟ, ᱟᱠᱚ ᱚᱲᱟᱜ ᱦᱚᱸ ᱵᱟᱵᱚᱱ ᱪᱟᱞᱟᱜᱼᱟ᱾ ᱢᱟᱹᱡᱷᱤ ᱠᱚ ᱱᱚᱣᱟ ᱜᱚᱴᱟ ᱞᱟᱜᱟᱜᱼᱟ᱾ ᱥᱟᱨᱟ ᱵᱷᱟᱨᱚᱛ ᱨᱤᱱ ᱡᱩᱫᱤ ᱥᱟᱱᱛᱟᱲ ᱠᱚ ᱢᱮᱱᱟᱜ ᱯᱮᱭᱟ, ᱱᱚᱣᱟ ᱵᱷᱤᱰᱤᱭᱳ ᱢᱟᱫᱽᱫᱷᱚᱢ ᱛᱮ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱠᱷᱮᱨᱣᱟᱲ ᱠᱚ ᱢᱤᱫᱩᱜ ᱯᱮ, ᱢᱤᱫᱩᱜ ᱯᱮ, ᱢᱤᱫᱩᱜ ᱯᱮ᱾ ᱡᱟᱦᱮᱨ ᱜᱟᱲ ᱠᱷᱮᱨᱣᱟᱲ ᱠᱚ ᱢᱤᱫᱩᱜ ᱯᱮ, ᱢᱤᱫᱩᱜ ᱯᱮ, ᱢᱤᱫᱩᱜ ᱯᱮ᱾ ᱡᱟᱦᱮᱨ ᱜᱟᱲ ᱠᱷᱮᱨᱣᱟᱲ ᱠᱚ ᱢᱤᱫᱩᱜ ᱯᱮ, ᱢᱤᱫᱩᱜ ᱯᱮ, ᱢᱤᱫᱩᱜ ᱯᱮ᱾ ᱡᱤᱛᱠᱟᱹᱨ, ᱡᱤᱛᱠᱟᱹᱨ, ᱡᱤᱛᱠᱟᱹᱨ᱾ ᱡᱟᱦᱮᱨ ᱜᱟᱲ ᱡᱤᱛᱠᱟᱹᱨ, ᱡᱤᱛᱠᱟᱹᱨ, ᱡᱤᱛᱠᱟᱹᱨ᱾ ᱡᱟᱦᱮᱨ ᱜᱟᱲ ᱡᱤᱛᱠᱟᱹᱨ, ᱡᱤᱛᱠᱟᱹᱨ, ᱡᱤᱛᱠᱟᱹᱨ᱾